ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱰᱮᱴ ᱫᱚ ᱦᱩᱭᱩᱜ ᱠᱟᱱᱟ 18 ᱮᱯᱨᱤᱞ 2025᱾ ᱢᱟᱨᱪ 31 ᱛᱟᱹᱨᱤᱠᱷ ᱥᱮᱫ ᱠᱷᱚᱱᱟᱜ ᱟᱵᱚ ᱫᱚ ᱯᱷᱩᱞ ᱵᱤᱡᱤ ᱨᱮᱵᱚᱱ ᱛᱟᱦᱮᱸ ᱠᱟᱱᱟ, ᱴᱮᱱᱥᱚᱱ ᱧᱚᱜ ᱨᱮᱵᱚᱱ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱱᱟᱜ ᱵᱞᱚᱜᱥ ᱠᱚᱫᱚ ᱱᱟᱜ ᱵᱟᱝ ᱦᱤᱡᱩᱜ ᱠᱟᱱ ᱛᱟᱦᱮᱸᱫ᱾ ᱢᱟᱱᱮ ᱠᱟᱜᱚᱡᱽ ᱯᱚᱛᱚᱨ ᱠᱚ ᱨᱮᱰᱤ ᱪᱚᱠᱠᱚᱨ ᱨᱮ, caste, residential, income, medical, blood group, ᱮᱢᱟᱱ ᱛᱮᱢᱟᱱ ᱥᱟᱨᱴᱤᱯᱷᱤᱠᱮᱴ ᱵᱮᱱᱟᱣ ᱛᱮ ᱯᱩᱨᱟᱹ ᱵᱤᱡᱤ ᱵᱚᱱ ᱛᱟᱦᱮᱸ ᱠᱟᱱᱟ᱾ ᱟᱫᱚ ᱛᱟᱵᱚᱱ ᱟᱵᱚᱣᱟᱜ ᱫᱚ ᱱᱟᱜ ᱤᱡᱤᱞᱤ ᱜᱮ ᱵᱮᱱᱟᱣ ᱮᱱᱟ᱾ ᱪᱮᱫᱟᱜ ᱱᱟᱜ ᱟᱵᱚ ᱚᱲᱟᱜ ᱨᱤᱱᱤᱡ ᱜᱤᱫᱽᱨᱟᱹ ᱜᱮ ᱱᱟᱜ ᱚᱱᱞᱟᱭᱤᱱ ᱨᱮ ᱠᱟᱹᱢᱤ ᱠᱟᱱᱟᱭ, CSC centre ᱨᱮ ᱠᱟᱹᱢᱤ ᱠᱟᱱᱟᱭ, ᱛᱚ ᱚᱱᱟ ᱠᱷᱟᱹᱛᱤᱨ ᱱᱟᱜ ᱞᱚᱜᱚᱱ ᱜᱮ ᱵᱮᱱᱟᱣ ᱮᱱ ᱛᱟᱵᱚᱣᱟ᱾ ᱛᱚ ᱮᱱᱛᱮ ᱨᱮᱦᱚᱸ ᱱᱟᱜ ᱴᱟᱭᱤᱢ ᱤᱫᱤ ᱠᱮᱫ ᱜᱮᱭᱟ ᱱᱟᱜ 10-12 ᱫᱤᱱ ᱜᱟᱱ᱾ ᱛᱟᱨᱯᱚᱨᱮ ᱱᱟᱜ ᱚᱱᱞᱟᱭᱤᱱ ᱡᱚᱱᱢᱚ ᱯᱨᱚᱢᱟᱱ ᱯᱚᱛᱨᱚ, ᱚᱱᱟ ᱫᱚ ᱱᱟᱜ ᱵᱟᱝ ᱩᱰᱩᱠ ᱟᱠᱟᱱ ᱜᱮᱭᱟ᱾ ᱚᱯᱷᱞᱟᱭᱤᱱ ᱢᱤᱫᱴᱟᱝ ᱛᱟᱦᱮᱸ ᱠᱟᱱᱟ ᱡᱚᱱᱢᱚ ᱯᱨᱚᱢᱟᱱ ᱯᱚᱛᱨᱚ᱾ ᱛᱟᱨᱯᱚᱨᱮ ᱦᱟᱸᱰᱮᱱᱤᱡ ᱯᱨᱤᱱᱥᱤᱯᱟᱞ ᱥᱟᱞᱟᱜ ᱨᱚᱯᱚᱲ ᱦᱩᱭᱱᱟ ᱟᱨ ᱡᱮ ᱜᱟᱱᱚᱜ ᱜᱮᱭᱟ ᱢᱮᱱᱛᱮ᱾ ᱟᱫᱚ ᱚᱱᱟ ᱤᱫᱤ ᱠᱟᱛᱮ ᱱᱟᱜ ᱵᱚᱱ ᱠᱟᱹᱢᱤ ᱫᱚᱵᱚᱱ ᱪᱩᱠᱟᱹᱣ ᱠᱟᱜᱼᱟ᱾ ᱟᱫᱚ ᱟᱹᱰᱤ ᱫᱤᱱ ᱵᱞᱚᱜ ᱚᱱᱟ ᱠᱷᱟᱹᱛᱤᱨ ᱱᱟᱜ ᱵᱟᱝ ᱦᱤᱡᱩᱜ ᱠᱟᱱ ᱛᱟᱦᱮᱸᱫ, ᱴᱮᱱᱥᱚᱱ ᱵᱚᱱ ᱛᱟᱦᱮᱸ ᱠᱟᱱᱟ᱾ ᱛᱟᱨᱯᱚᱨᱮ ᱚᱱᱟ TC ᱨᱮ BO ᱟᱜ ᱥᱟᱭᱤᱱ ᱫᱚᱨᱠᱟᱨᱚᱜ ᱠᱟᱱ ᱛᱟᱦᱮᱸᱫ, ᱚᱱᱟ ᱠᱷᱟᱹᱛᱤᱨ ᱱᱟᱜ BO ᱢᱟ ᱟᱞᱮ ᱵᱚᱦᱲᱟᱜᱩᱲᱟᱹ ᱨᱮ BO ᱜᱮ ᱵᱟᱭ ᱫᱩᱲᱩᱵᱼᱟ᱾ ᱟᱞᱮᱭᱤᱡ ᱦᱮᱰᱢᱟᱥᱴᱟᱨ ᱟᱫᱚ ᱡᱟ ᱦᱳ ᱡᱮᱱᱟ ᱥᱟᱨ, ᱚᱱᱟ ᱠᱚᱫᱚ ᱱᱟᱜ ᱡᱚᱛᱚ ᱟᱡ ᱫᱟᱭᱤᱛᱛᱚᱭ ᱦᱟᱛᱟᱣ ᱠᱟᱛᱮ ᱱᱟᱜ BO ᱴᱷᱮᱱ ᱠᱷᱚᱱᱟᱜ ᱥᱟᱭᱤᱱ ᱮ ᱠᱚᱨᱟᱣ ᱟᱹᱜᱩ ᱟᱠᱟᱫᱼᱟ᱾ ᱠᱚᱨᱟᱣ ᱟᱹᱜᱩ ᱠᱟᱛᱮ ᱱᱟᱜ ᱮᱰᱢᱤᱥᱚᱱ ᱠᱚᱫᱚ ᱪᱟᱵᱟ ᱟᱠᱟᱱᱟ, ᱦᱮᱸ ᱪᱮ᱾ ᱛᱚ ᱚᱠᱟᱨᱮ ᱱᱟᱜ ᱮᱰᱢᱤᱥᱚᱱ ᱦᱩᱭ ᱟᱠᱟᱱᱟ ᱱᱟᱜ ᱵᱷᱤᱰᱤᱭᱳ ᱨᱮ ᱱᱟᱜ ᱧᱮᱞ ᱛᱟᱵᱚᱱ ᱯᱮ᱾ 31 ᱢᱟᱨᱪ ᱠᱷᱚᱱᱟᱜ ᱡᱟᱦᱟᱸ ᱜᱮ ᱱᱟᱜ ᱵᱚᱱ ᱵᱞᱚᱜᱤᱝ ᱟᱠᱟᱫᱼᱟ, ᱢᱟᱱᱮ ᱱᱟᱜ ᱚᱠᱟ ᱦᱤᱞᱳᱜ ᱱᱟᱜ ᱨᱮᱡᱟᱞᱴ ᱟᱸᱡᱚᱢ ᱟᱠᱟᱱᱟ, ᱤᱱᱟᱹ ᱦᱤᱞᱳᱜ ᱠᱷᱚᱱᱟᱜ ᱱᱟᱜ ᱵᱚᱱ ᱧᱮᱞᱟ ᱛᱚᱵᱮ ᱛᱮᱦᱮᱧᱟᱜ ᱵᱷᱤᱰᱤᱭᱳ ᱨᱮᱫᱚ ᱱᱟᱜ᱾ ᱟᱨ ᱛᱟᱵᱚᱱ ᱤᱧ ᱵᱟᱵᱟ ᱱᱟᱜ ᱞᱟᱹᱰᱩᱭ ᱮᱢᱚᱜ ᱠᱟᱱᱟ ᱱᱟᱜ, ᱪᱮᱫ ᱠᱷᱟᱹᱛᱤᱨ ᱱᱟᱜ ᱢᱟᱲᱟᱝ ᱵᱚᱱ ᱡᱚᱢ ᱞᱮᱜᱮ᱾ ᱨᱟᱥᱮ ᱜᱮ ᱡᱚᱨᱚᱜ ᱠᱟᱱᱟ᱾ ᱨᱟᱥᱮ ᱡᱚᱨᱚᱜ ᱠᱟᱱᱟ? ᱦᱳᱭ, ᱴᱷᱤᱠ ᱜᱮᱭᱟ, ᱡᱚᱢ ᱦᱩᱭ ᱞᱮᱱ ᱜᱮ ᱛᱚᱵᱮ᱾ ᱟᱨ ᱡᱚᱛᱚ ᱦᱚᱲ ᱠᱚ ᱡᱚᱢᱮᱜᱼᱟ ᱟᱫᱚ᱾ ᱵᱚᱨᱡᱟ, ᱵᱚᱨᱡᱟ, ᱚᱠᱚᱭ ᱮᱢ ᱰᱟᱰᱩ? ᱚᱠᱚᱭ ᱰᱩᱰᱩ ᱮᱢ? ᱞᱟᱹᱭ ᱢᱮ ᱫᱟᱫᱟ᱾ ᱞᱟᱹᱭ ᱵᱤᱱ ᱫᱟᱫᱟ᱾ ᱫᱟᱫᱟ? ᱚ᱾ ᱢᱟ ᱫᱟᱫᱟ ᱠᱟᱹᱴᱤᱡ ᱚᱯᱚᱭ ᱢᱮ᱾ ᱚᱯᱚᱭ ᱢᱮ, ᱚᱯᱚᱭ ᱢᱮ᱾ ᱜᱤᱛ, ᱦᱚᱸ᱾ ᱡᱚᱭ, ᱦᱚᱸ᱾ ᱟᱪᱪᱷᱟ᱾ ᱵᱟᱱᱟᱨ ᱛᱤ ᱛᱮ? ᱢᱤᱫᱴᱟᱝ ᱛᱤ ᱛᱮᱫᱚ ᱵᱟᱝ᱾ ᱱᱚᱛᱮ ᱨᱮ ᱵᱷᱚᱬᱡᱟ ᱛᱟᱞᱮ ᱦᱟᱹᱠᱩᱭ ᱫᱟᱞ ᱜᱚᱡᱮᱫ ᱠᱚᱣᱟ᱾ ᱦᱚᱸ᱾ ᱤᱥ᱾ ᱢᱟᱨ᱾ ᱢᱚᱭᱩᱨ ᱜᱚᱡ ᱠᱮᱫᱮᱭᱟ ᱵᱤᱱ᱾ ᱟᱨ ᱛᱟᱵᱚᱱ ᱛᱮᱦᱮᱧ ᱫᱚ ᱱᱟᱦᱟᱜ ᱱᱚᱣᱟ ᱯᱷᱞᱤᱯᱠᱟᱨᱴ ᱯᱟᱦᱴᱟ ᱥᱮᱱ ᱠᱷᱚᱱᱟᱜ ᱱᱟᱦᱟᱜ ᱢᱤᱫᱴᱟᱝ ᱯᱟᱨᱥᱮᱞ ᱦᱮᱡ ᱟᱠᱟᱱ ᱛᱟᱵᱚᱣᱟ᱾ ᱟᱫᱚ ᱯᱷᱞᱤᱯᱠᱟᱨᱴ ᱨᱮᱱᱟᱜ ᱠᱟᱱᱟ ᱱᱟᱦᱟᱜ᱾ ᱟᱨ ᱯᱟᱨᱥᱮᱞ ᱫᱚ ᱱᱟᱦᱟᱜ ᱱᱚᱜᱼᱚᱭ ᱛᱟᱨᱟᱱ ᱛᱤᱨᱯᱚᱞ ᱞᱮᱠᱟ ᱧᱮᱞᱚᱜ ᱠᱟᱱᱟ᱾ ᱟᱨ ᱛᱤᱨᱯᱚᱞ ᱫᱚ ᱱᱟᱦᱟᱜ ᱵᱟᱝ ᱠᱟᱱᱟ ᱱᱟᱦᱟᱜ, ᱱᱚᱣᱟ ᱫᱚ ᱛᱟᱵᱚᱱ ᱴᱟᱴᱟ ᱥᱟᱯᱷᱟᱨᱤ ᱰᱟᱭᱠᱚ ᱨᱮᱱᱟᱜ ᱠᱚᱵᱷᱟᱨ ᱠᱟᱱᱟ᱾ ᱟᱫᱚ ᱜᱟᱹᱰᱤ ᱢᱟᱠᱚ ᱤᱫᱤ ᱞᱮᱫ ᱛᱟᱦᱮᱸᱫ ᱦᱟᱱᱛᱮ ᱛᱟᱵᱚᱱ, ᱫᱟᱫᱟ ᱛᱟᱠᱚ ᱠᱚ ᱪᱟᱞᱟᱣ ᱞᱮᱱᱟ, ᱟᱫᱚ ᱱᱟᱦᱟᱜ ᱠᱚ ᱟᱹᱜᱩ ᱠᱮᱜᱼᱟ᱾ ᱟᱫᱚ ᱜᱟᱹᱰᱤ ᱨᱮ ᱠᱟᱹᱴᱤᱡ ᱵᱚᱱ ᱯᱚᱨᱠᱷᱟ ᱵᱤᱰᱟᱹᱣᱟ, ᱥᱮ ᱵᱟ ᱪᱮᱫ ᱮᱢ ᱞᱟᱹᱭᱟ? ᱥᱮ ᱟᱹᱜᱩᱭ ᱢᱮ, ᱞᱟᱜᱟᱣ ᱵᱤᱰᱟᱹᱣ ᱞᱮᱜᱮ ᱵᱚᱱ ᱜᱟᱹᱰᱤ ᱨᱮ᱾ ᱟᱨ ᱵᱟᱹᱦᱩ ᱛᱟᱵᱚᱱ ᱫᱚ ᱱᱚᱛᱮ ᱨᱮ ᱦᱟᱹᱠᱩᱭ ᱪᱤᱠᱟᱹᱭᱮᱫ ᱠᱚᱣᱟ, ᱯᱷᱨᱟᱭᱮᱫ ᱠᱚᱣᱟᱭ᱾ ᱱᱚᱰᱮ ᱫᱚ ᱱᱟᱦᱟᱜ, ᱱᱚᱣᱟ ᱫᱚ ᱟᱹᱞᱩ ᱠᱟᱱᱟ᱾ ᱦᱟᱹᱠᱩ ᱫᱚᱢ ᱚᱠᱟ ᱠᱮᱫ ᱠᱚᱣᱟ? ᱦᱟᱹᱠᱩ ᱫᱚ ᱱᱟᱦᱟᱜ ᱯᱷᱨᱟᱭ ᱦᱩᱭ ᱟᱠᱟᱫ ᱠᱚᱣᱟ᱾ ᱱᱩᱠᱩ ᱛᱟᱨᱟᱱ ᱥᱟᱞᱟ ᱠᱟᱛᱮᱧ ᱟᱹᱜᱩ ᱟᱫᱮ ᱛᱟᱦᱮᱸᱫ᱾ ᱤᱧ ᱱᱤᱡᱮᱧ ᱥᱟᱞᱟ ᱟᱠᱟᱫ ᱠᱚᱣᱟ ᱦᱟᱸᱜ᱾ ᱱᱚᱜᱼᱚ ᱱᱚᱝᱠᱟ ᱠᱚ ᱧᱮᱞᱚᱜ ᱠᱟᱱᱟ᱾ ᱟᱫᱚ ᱱᱤᱛᱚᱜ ᱫᱚ ᱱᱟᱦᱟᱜ ᱞᱮ ᱦᱚᱨᱚᱜ ᱵᱤᱰᱟᱹᱣ ᱟᱭ ᱞᱟᱹᱜᱤᱫ ᱡᱟᱢᱟ ᱱᱟᱦᱟᱜ, ᱱᱩᱭ ᱰᱟᱭᱠᱚᱨ ᱵᱟᱹᱵᱩ᱾ ᱜᱟᱱᱚᱜ ᱠᱟᱱᱟ ᱥᱮ ᱵᱟᱝᱟ, ᱵᱟᱝᱠᱷᱟᱱ ᱱᱟᱦᱟᱜ ᱨᱤᱴᱟᱨᱱ ᱢᱮᱱᱟᱜᱼᱟ ᱱᱟᱦᱟᱜ ᱚᱯᱥᱚᱱ᱾ ছোট হয়ে যাবে। ছোট হয়ে যাবে। ᱦᱚᱯᱚᱱᱮᱱ ᱛᱟᱵᱚᱣᱟ᱾ ᱟᱫᱚ ᱚᱱᱟ ᱫᱚᱵᱚᱱ ᱨᱤᱴᱟᱨᱱᱟ᱾ ᱟᱹᱞᱤᱧ ᱥᱮᱱ ᱥᱟᱢᱟᱝ ᱠᱟᱛᱮ ᱠᱟᱹᱴᱤᱡ ᱢᱟᱥᱮ ᱱᱮᱱᱟᱭ ᱵᱤᱱ᱾ ᱟᱹᱞᱤᱧ ᱥᱮᱛᱟ ᱫᱚ ᱱᱚᱝᱠᱟ ᱯᱟᱨᱠᱚᱢ ᱨᱮᱜᱮ ᱫᱩᱲᱩᱵ ᱵᱟᱲᱟᱜᱼᱟᱭ ᱟᱨ ᱦᱚᱲᱟᱜ ᱡᱟᱸᱜᱟ ᱠᱚᱨᱮ ᱜᱮ ᱥᱟᱵ ᱵᱟᱲᱟᱜᱼᱟᱭ᱾ ᱟᱨ ᱛᱟᱵᱚᱱ ᱱᱟᱦᱟᱜ ᱱᱤᱛᱚᱜ ᱫᱚᱞᱤᱧ ᱥᱮᱴᱮᱨ ᱟᱠᱟᱱᱟ ᱵᱮᱴᱟ ᱚᱵᱷᱤᱡᱤᱛ ᱛᱟᱹᱞᱤᱧ᱾ ᱱᱚᱣᱟ ᱫᱚ ᱱᱟᱦᱟᱜ ᱪᱟᱭᱵᱟᱥᱟ ᱠᱟᱱᱟ᱾ ᱟᱨ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱚᱠᱟ ᱨᱮᱞᱤᱧ ᱪᱟᱞᱟᱜ ᱠᱟᱱᱟ ᱱᱟᱦᱟᱜ᱾ ᱪᱚᱞᱚ ᱵᱟ, ᱥᱤᱛᱩᱝ ᱠᱟᱱᱟ᱾ ᱦᱮᱸ ᱵᱟ? ᱵᱟᱭ ᱥᱤᱛᱩᱝ᱾ ᱵᱟᱭ ᱥᱤᱛᱩᱝ ᱠᱟᱱᱟ᱾ ᱱᱚᱰᱮ ᱛᱟᱵᱚᱱ ᱯᱩᱨᱟᱹ ᱜᱟᱹᱰᱤ ᱡᱟᱢ ᱟᱠᱟᱱᱟ, ᱟᱹᱰᱤ ᱵᱟᱝ ᱴᱷᱤᱠ ᱜᱮ᱾ ᱚᱠᱟ ᱴᱷᱮᱱ ᱪᱚ ᱡᱟᱢ ᱟᱠᱟᱱᱟ, ᱵᱟᱹᱞᱤᱧ ᱵᱟᱲᱟᱭ ᱫᱟᱲᱮᱭᱟᱜ ᱠᱟᱱᱟ᱾ ᱵᱚᱥ ᱥᱴᱮᱱᱰ ᱫᱚ ᱱᱟᱦᱟᱜ ᱥᱮᱴᱮᱨᱚᱜ ᱠᱟᱱᱟ ᱯᱟᱞᱮᱫ᱾ ᱟᱫᱚ ᱛᱟᱵᱚᱱ ᱚᱠᱟ ᱫᱷᱟᱨᱮ ᱛᱟᱦᱮᱸᱭᱮᱱᱟ ᱵᱚᱥ ᱥᱴᱮᱱᱰ ᱠᱚ ᱵᱟᱹᱞᱤᱧ ᱵᱟᱰᱟᱭᱟ᱾ ᱱᱚᱛᱮ ᱦᱟᱱᱮ ᱯᱩᱞᱳ ᱫᱷᱟᱹᱵᱤᱡ ᱯᱩᱨᱟᱹ ᱡᱟᱢ ᱢᱮᱱᱟᱜᱼᱟ᱾ ᱡᱟᱢ ᱨᱮᱱᱟᱜ ᱠᱟᱨᱚᱱ ᱫᱚ ᱦᱩᱭᱩᱜ ᱠᱟᱱᱟ ᱴᱳᱴᱳ, ᱵᱩᱡᱷᱟᱹᱣ, ᱴᱳᱴᱳ ᱫᱚᱢᱮ ᱠᱚ ᱞᱟᱭᱤᱱ ᱟᱠᱟᱱᱟ᱾ ᱵᱮᱠ ᱠᱮᱢᱮᱨᱟ ᱛᱮᱜᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱡᱟᱦᱟᱸ ᱵᱚᱥ ᱛᱮᱞᱤᱧ ᱦᱮᱡ ᱮᱱ ᱫᱚ ᱦᱟᱱᱮ ᱛᱟᱨᱟ, ᱱᱚᱣᱟ ᱫᱚ ᱱᱟᱦᱟᱜ ᱪᱚᱠᱨᱚᱫᱷᱚᱨᱯᱩᱨ ᱪᱟᱞᱟᱜᱼᱟ, ᱥᱤᱝ ᱵᱚᱥ᱾ ᱛᱟᱨᱯᱚᱨᱮ ᱱᱟᱦᱟᱜ ᱨᱩᱣᱟᱹᱲ ᱦᱚᱸ ᱱᱟᱦᱟᱜ ᱚᱱᱟ ᱛᱮᱜᱮ ᱱᱟᱦᱟᱜ ᱞᱤᱧ ᱨᱩᱣᱟᱹᱲᱟ ᱱᱟᱦᱟᱜ, ᱞᱟᱹᱭ ᱠᱟᱣᱫᱮᱭᱟᱞᱤᱧ᱾ ᱪᱮᱫ ᱞᱮᱠᱟ, ᱫᱟᱠᱟ ᱨᱮᱸᱜᱮᱡ ᱮᱫ ᱢᱮᱭᱟ? ᱨᱮᱸᱜᱮᱡ ᱠᱟᱱ ᱨᱮᱦᱚᱸ ᱵᱟᱝᱟᱭ ᱞᱟᱹᱭᱮᱜᱼᱟ᱾ ᱟᱫᱚ ᱛᱟᱵᱚᱱ ᱤᱧ ᱵᱟᱵᱟ ᱫᱚ ᱱᱟᱦᱟᱜ ᱪᱟᱣᱢᱤᱱᱮ ᱡᱚᱢ ᱞᱟᱹᱜᱤᱫ᱾ ᱡᱚᱢ ᱢᱮ ᱥᱟᱭ ᱥᱟᱭ᱾ ᱡᱚᱢ ᱥᱟᱱᱟ ᱠᱮᱫ ᱢᱮᱭᱟ, ᱨᱮᱸᱜᱮᱡ ᱛᱮ ᱥᱮ ᱨᱟᱹᱥᱠᱟᱹ ᱛᱮ? ᱨᱟᱹᱥᱠᱟᱹ ᱛᱮ᱾ ᱟᱨ ᱤᱧ ᱫᱚ ᱱᱟᱦᱟᱜ ᱵᱚᱱ ᱥᱚᱢᱚᱥᱟ ᱡᱚᱢ ᱦᱩᱭ ᱞᱮᱱ ᱜᱮ᱾ ᱟᱫᱚ ᱛᱟᱵᱚᱱ ᱱᱤᱛᱚᱜ ᱫᱚ ᱱᱟᱥᱛᱟ ᱠᱚ ᱡᱚᱢ ᱵᱟᱲᱟ ᱠᱟᱛᱮ ᱱᱟᱦᱟᱜ ᱪᱟᱭᱵᱟᱥᱟ ᱠᱷᱚᱱᱟᱜ ᱫᱚ ᱱᱟᱦᱟᱜ ᱞᱤᱧ ᱩᱰᱩᱠᱚᱜ ᱠᱟᱱᱟ᱾ ᱢᱤᱫᱴᱟᱝ ᱦᱚᱯᱚᱱ ᱦᱚᱯᱚᱱ ᱴᱳᱴᱳ ᱜᱟᱹᱰᱤ ᱨᱤᱡᱟᱨᱵᱷ ᱠᱟᱛᱮ ᱵᱟᱵᱟ᱾ ᱛᱤᱨᱮ ᱥᱮᱴᱮᱨᱚᱜᱼᱟ? ᱧᱮᱞ ᱥᱟᱱᱟᱧ ᱠᱟᱱᱟ᱾ ᱦᱚᱨᱚᱵᱚᱨᱚ ᱪᱟᱵᱟᱜ ᱠᱟᱱᱟᱢ᱾ ᱤᱧ ᱵᱟᱵᱟ ᱱᱟᱦᱟᱜ ᱦᱚᱨᱚᱵᱚᱨᱚ ᱪᱟᱵᱟᱜ ᱠᱟᱱᱟ᱾ ᱢᱟᱱᱮ ᱱᱟᱦᱟᱜ ᱱᱤᱛᱚᱜ ᱫᱚ ᱚᱴᱳ ᱛᱮ, ᱵᱟᱝ, ᱚᱴᱳ ᱫᱚ ᱵᱟᱝᱟ, ᱱᱚᱣᱟ ᱫᱚ ᱴᱳᱴᱳ ᱠᱚ ᱞᱟᱹᱭᱟ, ᱴᱳᱴᱳ᱾ ᱴᱳᱴᱳ ᱛᱮᱞᱤᱧ ᱪᱟᱞᱟᱜ ᱠᱟᱱᱟ ᱱᱟᱦᱟᱜ᱾ ᱟᱫᱚ ᱤᱧ ᱵᱟᱵᱟ ᱦᱚᱨᱚᱵᱚᱨᱚ ᱪᱟᱵᱟᱜ ᱠᱟᱱᱟ, ᱛᱤᱨᱮᱞᱟᱝ ᱥᱮᱴᱮᱨᱚᱜᱼᱟ, ᱛᱤᱨᱮ ᱵᱟᱝ᱾ ᱧᱮᱞ ᱥᱟᱱᱟᱧ ᱠᱟᱱᱟ᱾ ᱫᱚᱢᱮ ᱧᱮᱞ ᱥᱟᱱᱟᱭᱮ ᱠᱟᱱᱟ ᱥᱠᱩᱞ᱾ ᱟᱫᱚ ᱛᱟᱵᱚᱱ ᱱᱟᱦᱟᱜ ᱢᱮᱱ ᱨᱳᱰ ᱠᱷᱚᱱᱟᱜ ᱡᱟᱦᱟᱸ ᱨᱮᱞᱮ ᱟᱹᱪᱩᱨᱚᱜ ᱠᱟᱱᱟ ᱱᱟᱦᱟᱜ ᱡᱚᱡᱚᱢ ᱫᱷᱟᱨᱮ, ᱚᱱᱟ ᱫᱚ ᱱᱟᱦᱟᱜ ᱱᱚᱵᱳᱫᱚᱭ ᱥᱠᱩᱞ ᱠᱟᱱᱟ᱾ ᱱᱚᱵᱳᱫᱚᱭ ᱥᱠᱩᱞ ᱛᱟᱞᱟ ᱛᱟᱞᱟᱛᱮ ᱱᱚᱣᱟ ᱫᱚ ᱱᱟᱦᱟᱜ ᱢᱟᱴᱷ ᱠᱟᱱᱟ ᱱᱟᱦᱟᱜ, ᱱᱚᱵᱳᱫᱚᱭ ᱥᱠᱩᱞ ᱨᱮᱱᱟᱜ ᱢᱟᱴᱷ᱾ ᱚᱱᱟ ᱢᱟᱴᱷ ᱛᱟᱞᱟ ᱛᱟᱞᱟᱛᱮ ᱱᱟᱦᱟᱜ ᱞᱮ ᱯᱟᱨᱚᱢᱚᱜ ᱠᱟᱱᱟ᱾ ᱟᱨ ᱛᱟᱵᱚᱱ ᱱᱟᱦᱟᱜ ᱱᱚᱣᱟ ᱫᱚ ᱱᱚᱵᱳᱫᱚᱭ ᱥᱠᱩᱞ ᱠᱟᱱᱟ᱾ ᱱᱚᱣᱟ ᱯᱟᱨᱚᱢ ᱠᱟᱛᱮ ᱱᱟᱦᱟᱜ ᱚᱵᱷᱤᱡᱤᱛᱟᱜ ᱫᱚ ᱱᱟᱦᱟᱜ ᱥᱠᱩᱞ ᱢᱮᱱᱟᱜᱼᱟ᱾ ᱦᱟᱱᱮ ᱛᱟᱵᱚᱱ ᱥᱟᱺᱜᱤᱧ ᱨᱮ ᱡᱟᱦᱟᱸ ᱞᱮᱸᱜᱟ ᱫᱷᱟᱨᱮ ᱱᱚᱜᱼᱚᱭ ᱱᱟᱦᱟᱜ ᱡᱟᱦᱟᱸ ᱢᱟᱨᱮ ᱜᱮ ᱧᱮᱞᱚᱜ ᱠᱟᱱ ᱫᱚ, ᱚᱱᱟ ᱥᱠᱩᱞ ᱠᱟᱱᱟ ᱱᱟᱦᱟᱜ ᱚᱵᱷᱤᱡᱤᱛ ᱢᱟᱱᱰᱤᱭᱟᱜ ᱫᱚ᱾ ᱟᱫᱚ ᱛᱟᱵᱚᱱ ᱱᱟᱦᱟᱜ ᱥᱠᱩᱞ ᱨᱮ ᱱᱟᱦᱟᱜ ᱮᱰᱢᱤᱥᱚᱱ ᱫᱚ ᱦᱩᱭ ᱩᱛᱟᱹᱨ ᱟᱠᱟᱱᱟ᱾ ᱟᱫᱚ ᱚᱵᱷᱤ ᱵᱚᱱ ᱠᱩᱞᱤᱭᱮᱭᱟ, ᱪᱮᱫ ᱞᱮᱠᱟ, ᱨᱟᱹᱥᱠᱟᱹᱜ ᱠᱟᱱᱟᱢ ᱥᱮ ᱵᱟᱝ? ᱦᱮᱸ᱾ ᱨᱟᱹᱥᱠᱟᱹᱜ ᱠᱟᱱᱟᱢ ᱛᱚ? ᱦᱮᱸ᱾ ᱠᱩᱥᱤᱭᱟᱜ ᱠᱟᱱᱟᱢ? ᱥᱠᱩᱞᱮᱢ ᱧᱮᱞ ᱠᱮᱜᱼᱟ? ᱦᱮᱸ᱾ ᱴᱷᱤᱠ, ᱫᱮᱞᱟ᱾ हो गया। ᱛᱚ ᱱᱤᱛᱚᱜ ᱫᱚ ᱱᱟᱦᱟᱜ ᱮᱰᱢᱤᱥᱚᱱ ᱪᱟᱵᱟ ᱠᱟᱛᱮ ᱞᱮ ᱨᱩᱣᱟᱹᱲ ᱠᱟᱱᱟ᱾ ᱟᱨ ᱱᱚᱣᱟ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱮᱠᱞᱚᱵᱽᱵᱚ ᱨᱮᱱᱟᱜ ᱱᱟᱦᱟᱜ ᱟᱥᱨᱚᱢ ᱟᱵᱟᱥᱤᱭᱚ ᱵᱟᱞᱚᱠ ᱩᱪᱪᱚ ᱵᱤᱫᱽᱫᱟᱞᱚᱭ ᱡᱷᱤᱸᱠᱯᱟᱱᱤ, ᱵᱤᱥᱴᱩᱢᱯᱩᱨ ᱡᱷᱤᱸᱠᱯᱟᱱᱤ᱾ ᱟᱫᱚ ᱛᱟᱵᱚᱱ ᱱᱟᱦᱟᱜ ᱱᱚᱣᱟ ᱫᱚ ᱚᱠᱟ ᱡᱟᱭᱜᱟ ᱠᱟᱱ ᱪᱚ ᱱᱟᱦᱟᱜ ᱵᱟᱹᱞᱤᱧ ᱵᱟᱲᱟᱭᱟ᱾ ᱛᱚ ᱡᱟᱠ ᱢᱚᱴᱟᱢᱩᱴᱤ ᱱᱚᱰᱮ ᱱᱟᱦᱟᱜ ᱠᱚ ᱛᱤᱸᱜᱩ ᱟᱠᱟᱫ ᱞᱤᱧᱟ ᱱᱟᱦᱟᱜ᱾ ᱛᱤᱸᱜᱩ ᱟᱠᱟᱫᱼᱟ᱾ ᱟᱫᱚ ᱰᱨᱟᱭᱵᱷᱟᱨ ᱱᱟᱜ ᱚᱱᱮ ᱛᱟᱨᱟᱱ ᱡᱟᱦᱟᱸ ᱠᱩᱢᱵᱟᱹ ᱧᱮᱞᱚᱜ ᱠᱟᱱ ᱫᱚ, ᱚᱸᱰᱮ ᱱᱟᱜ ᱮ ᱪᱟᱞᱟᱣ ᱧᱚᱜ ᱟᱠᱟᱱᱟ᱾ ᱢᱟᱱᱮ ᱡᱟᱦᱟᱸᱭ ᱵᱩᱡᱷᱟᱹᱣᱟᱱ ᱦᱚᱲ ᱫᱚ ᱱᱟᱜ ᱯᱮ ᱴᱷᱤᱠᱟᱹ ᱩᱛᱟᱹᱨ ᱠᱮᱜᱼᱟ, ᱱᱚᱣᱟ ᱠᱩᱢᱵᱟᱹ ᱨᱮᱫᱚ ᱱᱟᱜ ᱪᱮᱫ ᱧᱟᱢᱚᱜ ᱠᱟᱱᱟ, ᱦᱮᱸ ᱪᱮ? ᱟᱫᱚ ᱚᱸᱰᱮ ᱱᱟᱜ ᱵᱚᱞᱚ ᱧᱚᱜ ᱠᱟᱱ ᱛᱟᱵᱚᱣᱟ᱾ ᱠᱟᱹᱴᱤᱡ ᱟᱡᱟᱜ ᱤᱧᱡᱤᱱ ᱨᱮ ᱠᱟᱹᱴᱤᱡ ᱢᱳᱵᱤᱞ ᱮ ᱫᱩᱞᱟᱜ ᱠᱟᱱᱟ, ᱦᱮᱸ ᱪᱮ? ᱰᱤᱡᱮᱞ, ᱢᱳᱵᱤᱞ ᱡᱟᱦᱟᱸ ᱜᱮᱵᱚᱱ ᱞᱟᱹᱭ ᱫᱟᱲᱮᱭᱟᱜᱼᱟ᱾ ᱟᱨ ᱛᱟᱵᱚᱱ ᱱᱚᱛᱮ ᱨᱮ ᱤᱧ ᱵᱟᱵᱟ ᱱᱟᱜ ᱫᱟᱠᱟ ᱨᱮᱸᱜᱮᱡᱮᱫ ᱢᱮᱭᱟ ᱵᱟᱝ? ᱵᱟᱝ ᱨᱮᱸᱜᱮᱡᱮᱫ ᱢᱮᱭᱟ? ᱩᱛᱩ? ᱵᱟᱝᱜᱮ᱾ ᱛᱚᱵᱮ ᱪᱮᱫ ᱨᱮᱸᱜᱮᱡᱮᱫ ᱢᱮᱭᱟ? ᱵᱟᱭ ᱨᱮᱸᱜᱮᱡ ᱠᱟᱱᱟ, ᱯᱚᱨᱮ ᱛᱮ ᱡᱚᱢ᱾ ᱰᱨᱟᱭᱵᱷᱟᱨ ᱦᱮᱡ ᱞᱮᱱᱠᱷᱟᱱ ᱜᱮ ᱱᱟᱜ ᱱᱚᱰᱮ ᱠᱷᱚᱱᱟᱜ ᱞᱮ ᱩᱰᱩᱠᱚᱜᱼᱟ᱾ ᱛᱟᱨᱯᱚᱨᱮ ᱪᱟᱭᱵᱟᱥᱟ ᱨᱮ ᱱᱟᱜ ᱟᱨ ᱠᱟᱹᱴᱤᱡ ᱫᱟᱠᱟ ᱞᱤᱧ ᱡᱚᱢᱟ᱾ ᱛᱟᱨᱯᱚᱨᱮ ᱡᱟᱦᱟᱸ ᱵᱚᱥ ᱛᱮᱜᱮ ᱱᱟᱜ ᱞᱤᱧ ᱦᱮᱡ ᱟᱠᱟᱱᱟ, ᱚᱱᱟ ᱱᱟᱜ 2:30 ᱵᱟᱡᱮ ᱢᱮᱱᱟᱜᱼᱟ᱾ ᱛᱚ ᱚᱱᱟ ᱵᱚᱥ ᱥᱟᱵ ᱨᱮᱱᱟᱜ ᱱᱟᱦᱟᱜ ᱞᱤᱧ ᱪᱮᱥᱴᱟᱭᱮᱫᱼᱟ᱾ ᱴᱷᱤᱠ ᱜᱮᱭᱟ, ᱛᱟᱵᱚᱱ ᱞᱚᱜᱚᱱ ᱦᱩᱭᱩᱜ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱞᱤᱧ ᱥᱮᱴᱮᱨ ᱟᱠᱟᱱᱟ ᱟᱨᱦᱚᱸ ᱦᱳᱴᱮᱞ ᱨᱮ᱾ ᱟᱫᱚ ᱤᱧ ᱵᱟᱵᱟ ᱜᱮ ᱱᱟᱦᱟᱜ ᱪᱮᱫ ᱮ ᱡᱚᱢᱟ? ᱪᱮᱫ ᱮᱢ ᱡᱚᱢᱟ? ᱤᱧ ᱫᱚ ᱪᱟᱣᱢᱤᱱ᱾ ᱵᱟᱝᱟ, ᱪᱟᱣᱢᱤᱱ ᱠᱚᱫᱚ ᱫᱟᱠᱟ, ᱫᱟᱠᱟ᱾ ᱫᱟᱠᱟ ᱪᱮᱫ ᱮᱢ ᱡᱚᱢᱟ? ᱦᱟᱹᱠᱩ, ᱦᱮᱸ? ᱟᱫᱚ ᱛᱟᱵᱚᱱ ᱱᱟᱦᱟᱜ ᱫᱟᱠᱟ ᱜᱮ ᱱᱟᱦᱟᱜ ᱞᱤᱧ ᱡᱚᱢᱟ᱾ ᱩᱛᱩ ᱱᱟᱦᱟᱜ ᱪᱮᱫ ᱠᱚ ᱮᱢᱟᱞᱤᱧ ᱠᱟᱱᱟ᱾ ᱟᱫᱚ ᱤᱧ ᱵᱟᱵᱟ ᱫᱚ ᱱᱟᱦᱟᱜ ᱡᱤᱞ ᱡᱚᱢ ᱥᱟᱱᱟᱭᱮ ᱠᱟᱱ ᱜᱮ ᱛᱟᱦᱮᱸᱫ, ᱟᱫᱚ ᱯᱳᱞᱴᱨᱤ ᱡᱤᱞ ᱢᱟ ᱤᱧ ᱢᱟ ᱵᱟᱹᱧ ᱠᱩᱥᱤᱭᱟᱜᱼᱟ ᱛᱚ᱾ ᱦᱟᱱᱮ ᱛᱟᱨᱟ ᱢᱤᱫᱴᱟᱝ ᱪᱟᱞᱟᱜᱼᱟ᱾ ᱵᱚᱥ ᱢᱤᱫᱴᱟᱝ ᱦᱮᱡ ᱮᱱᱟ, ᱵᱚᱥ ᱥᱴᱮᱱᱰ ᱵᱚᱞᱚᱭᱮᱱᱟ᱾ ᱟᱫᱚ ᱚᱱᱟ ᱱᱟᱦᱟᱜ ᱞᱤᱧ ᱥᱮᱱ ᱧᱟᱢᱮᱫᱼᱟ ᱥᱮ ᱵᱟᱝ? ᱦᱟᱹᱠᱩ ᱵᱷᱟᱹᱡᱤ ᱯᱟᱲᱟᱣ ᱠᱟᱜᱼᱟᱭ᱾ ᱪᱮᱫ ᱵᱟ, ᱠᱩᱥᱤᱭᱟᱜ ᱠᱟᱱᱟ ᱥᱮ ᱵᱟᱝ? ᱥᱤᱵᱤᱞ ᱠᱟᱱᱟ ᱥᱮ ᱵᱟᱝ? ᱴᱷᱤᱠ ᱜᱮᱭᱟ, ᱛᱟᱵᱚᱱ ᱦᱚᱨᱚᱵᱚᱨᱚ ᱦᱩᱭᱩᱜ ᱠᱟᱱᱟ, ᱡᱚᱢ ᱦᱩᱭ ᱞᱮᱱ ᱜᱮ ᱢᱟᱲᱟᱝ᱾ ᱟᱫᱚ ᱛᱟᱵᱚᱱ ᱦᱚᱨᱚᱵᱚᱨᱚ ᱠᱷᱟᱹᱞᱤ ᱫᱟᱠᱟ ᱞᱤᱧ ᱡᱚᱢ ᱠᱮᱜᱼᱟ, ᱟᱨ ᱡᱩᱴᱤᱡ ᱠᱚᱫᱚ ᱵᱟᱹᱞᱤᱧ ᱡᱚᱢ ᱞᱮᱜᱼᱟ᱾ ᱡᱚᱢ ᱫᱚ ᱡᱚᱢ ᱵᱟᱹᱧ ᱡᱚᱢ ᱵᱷᱟᱜᱟᱣ ᱞᱮᱱᱟ᱾ ᱟᱨ ᱵᱮᱴᱟ ᱦᱚᱸ, ᱩᱱᱤ ᱦᱚᱸ ᱦᱟᱹᱠᱩ ᱢᱟ ᱵᱟᱭ ᱡᱚᱢ ᱫᱟᱲᱮᱭᱟᱠᱚᱣᱟ᱾ ᱡᱷᱚᱛᱚ ᱦᱟᱹᱠᱩ ᱤᱧ ᱜᱮ ᱮᱢᱟᱫᱤᱧᱟ, ᱵᱟᱨᱭᱟ ᱠᱟᱛᱮ ᱯᱤᱥ ᱠᱚ ᱮᱢᱟᱫ ᱞᱤᱧ ᱛᱟᱦᱮᱸᱫ᱾ ᱟᱨ ᱡᱷᱚᱛᱚ ᱵᱟᱱᱟᱨ ᱯᱤᱥ ᱤᱧ ᱜᱮ ᱡᱚᱢ ᱦᱚᱪᱚ ᱠᱤᱫᱤᱧᱟ᱾ ᱟᱨ ᱫᱤᱡ ᱞᱮᱱᱟ? ᱚ, ᱟᱹᱰᱤ ᱫᱤᱱ ᱨᱮ ᱫᱤᱡ ᱞᱮᱱᱟᱭ, ᱟᱹᱰᱤ ᱫᱤᱱ ᱢᱟᱲᱟᱝ ᱨᱮ ᱫᱤᱡ ᱞᱮᱱᱟᱭ, ᱚᱱᱟ ᱠᱷᱟᱹᱛᱤᱨ ᱦᱟᱹᱠᱩ ᱡᱚᱢ ᱫᱚᱭ ᱵᱚᱛᱚᱨᱚᱜ ᱜᱮᱭᱟ᱾ ᱟᱫᱚ ᱛᱤᱨᱮ ᱱᱟᱦᱟᱜ ᱞᱤᱧ ᱥᱮᱴᱮᱨᱚᱜ ᱠᱟᱱᱟ ᱱᱟᱦᱟᱜ ᱵᱚᱦᱲᱟᱜᱩᱲᱟᱹ ᱱᱟᱦᱟᱜ᱾ ᱟᱨ ᱵᱚᱥ ᱛᱟᱵᱚᱱ ᱫᱚ ᱯᱩᱨᱟᱹ ᱯᱷᱟᱸᱠᱟ ᱜᱮᱭᱟ᱾ ᱱᱚᱜᱼᱚᱭ ᱱᱤᱛᱚᱜ ᱫᱚ ᱟᱵᱚ ᱢᱚᱱ ᱠᱩᱥᱤ ᱱᱟᱦᱟᱜ ᱚᱠᱟ ᱨᱮᱵᱚᱱ ᱫᱩᱲᱩᱵᱼᱟ, ᱚᱸᱰᱮ ᱜᱮᱵᱚᱱ ᱫᱩᱲᱩᱵᱼᱟ᱾ ᱟᱫᱚ ᱫᱟᱜ ᱵᱳᱛᱚᱞ ᱠᱟᱹᱴᱤᱡ ᱞᱤᱧ ᱟᱹᱜᱩ ᱧᱚᱜ ᱠᱟᱜᱼᱟ᱾ ᱠᱟᱭᱨᱟ ᱵᱤᱞᱤᱢ ᱡᱚᱢᱟ ᱵᱟ? ᱡᱚᱢᱟᱹᱧ᱾ ᱡᱚᱢ? ᱦᱮᱸ᱾ ᱟᱪᱪᱷᱟ, ᱴᱷᱤᱠ ᱜᱮᱭᱟ ᱛᱚᱵᱮ᱾ ᱱᱚᱰᱮ ᱫᱩᱲᱩᱵ ᱛᱟᱞᱟᱝ ᱢᱮ, ᱦᱮᱸ? ᱦᱮᱸ᱾ ᱚᱱᱟ ᱫᱷᱟᱨᱮ ᱩᱢᱩᱞ ᱨᱮ ᱫᱩᱲᱩᱵ ᱢᱮ, ᱦᱮᱸ? ᱟᱫᱚ ᱛᱟᱵᱚᱱ ᱱᱚᱰᱮ ᱱᱟᱦᱟᱜ ᱠᱟᱭᱨᱟᱧ ᱦᱟᱛᱟᱣ ᱤᱫᱤᱭᱟᱜ ᱠᱟᱱᱟ ᱵᱟᱵᱟ ᱛᱟᱵᱚᱱ, ᱯᱩᱨᱟᱹ ᱞᱚᱵᱽ ᱜᱮ᱾ ᱢᱤᱫ ᱰᱚᱡᱚᱱ ᱦᱟᱛᱟᱣ ᱦᱩᱭᱱᱟ᱾ ᱠᱟᱭᱨᱟ ᱥᱤᱵᱤᱞ ᱠᱟᱱᱟ ᱥᱮ ᱵᱟᱝ? ᱨᱟᱹᱥᱠᱟᱹᱢ ᱵᱩᱡᱷᱟᱹᱣᱮᱫ ᱛᱚ? ᱦᱟᱹᱠᱩ ᱵᱟᱢ ᱡᱚᱢ ᱫᱟᱲᱮᱭᱟᱜ ᱠᱚᱣᱟ, ᱦᱮᱸ? ᱟᱹᱰᱤᱢ ᱞᱚᱥ ᱮᱱᱟ, ᱦᱟᱹᱠᱩ ᱵᱟᱢ ᱡᱚᱢ ᱫᱟᱲᱮᱭᱟᱜ ᱠᱚᱣᱟ, ᱦᱮᱸ? ᱟᱫᱚ ᱛᱟᱵᱚᱱ ᱱᱤᱛᱚᱜ ᱫᱚ ᱱᱟᱦᱟᱜ ᱱᱚᱣᱟ ᱜᱷᱟᱴᱥᱤᱞᱟᱹ ᱯᱷᱩᱞᱰᱩᱝᱨᱤ ᱞᱤᱧ ᱥᱮᱴᱮᱨ ᱟᱠᱟᱫᱼᱟ᱾ ᱚᱱᱟ ᱱᱚᱜᱼᱚᱭ ᱛᱚᱨᱟᱱ ᱥᱤᱝ ᱵᱚᱥ᱾ ᱟᱨ ᱤᱧ ᱵᱟᱵᱟ ᱠᱟᱹᱴᱤᱡ ᱦᱚᱭᱚᱝ ᱧᱚᱜᱚᱜ ᱠᱟᱱᱟ, ᱫᱩᱲᱩᱵ ᱫᱩᱲᱩᱵ ᱛᱮ ᱟᱹᱲᱤᱥ ᱪᱟᱵᱟᱭᱮᱱᱟ ᱵᱟᱵᱟ᱾ ᱦᱮᱸ? ᱦᱳᱭ, ᱟᱨ ᱱᱤᱛᱚᱜ ᱦᱚᱸ ᱱᱚᱰᱮ ᱜᱮ᱾ ᱱᱚᱰᱮ ᱢᱮᱱᱟᱜᱼᱟ ᱫᱤᱥᱚᱢ ᱡᱟᱦᱮᱨ ᱜᱟᱲ᱾ ᱵᱚᱦᱲᱟᱜᱩᱲᱟᱹ ᱳᱵᱷᱟᱨ ᱵᱨᱤᱡᱽ ᱞᱟᱛᱟᱨ ᱨᱮᱞᱤᱧ ᱥᱮᱴᱮᱨ ᱟᱠᱟᱱᱟ᱾ ᱟᱫᱚ ᱟᱹᱭᱩᱵ ᱜᱚᱫ ᱮᱱ ᱛᱟᱵᱚᱣᱟ, ᱯᱩᱨᱟᱹ ᱧᱩᱛ ᱪᱟᱵᱟᱭᱮᱱᱟ᱾ ᱟᱫᱚ ᱱᱟᱜ ᱫᱮᱠᱷᱤ ᱞᱤᱧ ᱛᱟᱺᱜᱤ ᱟᱠᱟᱫ ᱱᱟᱜ ᱠᱩᱢᱟᱨ ᱨᱟᱦᱩᱞ ᱢᱮᱱᱟᱜᱼᱟ ᱱᱚᱣᱟ ᱠᱚᱨᱮ ᱱᱟᱜ᱾ ᱟᱨ ᱡᱟᱦᱟᱸ ᱵᱚᱥ ᱛᱮᱞᱤᱧ ᱦᱮᱡ ᱮᱱ ᱫᱚ ᱥᱤᱝ ᱛᱮ, ᱚᱱᱟ ᱫᱚ ᱱᱟᱜ ᱵᱚᱦᱲᱟᱜᱩᱲᱟᱹ ᱫᱷᱟᱹᱵᱤᱡ ᱜᱮ ᱦᱤᱡᱩᱜᱼᱟ ᱟᱨ ᱦᱟᱱᱛᱮ ᱵᱟᱭ ᱪᱟᱞᱟᱜᱼᱟ᱾ ᱟᱫᱚ ᱱᱤᱭᱟᱹ ᱯᱚᱨᱮ ᱱᱟᱜ ᱠᱩᱢᱟᱨ ᱨᱟᱦᱩᱞ ᱢᱮᱱᱟᱜᱼᱟ᱾ ᱟᱫᱚ ᱤᱧ ᱫᱚ ᱱᱟᱜ ᱵᱟᱹᱧ ᱧᱮᱞᱚᱜ ᱠᱟᱱᱟ, ᱵᱷᱩᱛ ᱞᱮᱠᱟᱧ ᱧᱮᱞᱚᱜ ᱠᱟᱱᱟ ᱤᱧ ᱫᱚ, ᱦᱮᱸ ᱪᱮ? ᱟᱞᱚᱯᱮ ᱵᱚᱛᱚᱨᱚᱜ ᱛᱟᱵᱚᱣᱟ, ᱦᱮᱸ ᱪᱮ? ᱱᱚᱛᱮ ᱨᱮ ᱤᱧ ᱵᱟᱵᱟ ᱦᱟᱹᱱᱤ ᱛᱟᱨᱟ ᱵᱷᱩᱛ ᱞᱮᱠᱟ ᱜᱮ ᱧᱮᱞᱚᱜ ᱠᱟᱱᱟᱭ᱾ 11:45 ᱞᱤᱧ ᱵᱟᱡᱟᱣ ᱟᱠᱟᱱᱟ ᱱᱚᱣᱟ ᱳᱵᱷᱟᱨ ᱵᱨᱤᱡᱽ ᱞᱟᱛᱟᱨ ᱨᱮ᱾ ᱢᱟᱱᱮ 1 ᱜᱷᱚᱱᱴᱟ ᱜᱟᱱ ᱞᱤᱧ ᱛᱟᱺᱜᱤ ᱠᱮᱜᱼᱟ, ᱵᱚᱥ ᱜᱮ ᱵᱟᱹᱱᱩᱜᱼᱟ, ᱯᱩᱨᱟᱹ ᱯᱷᱟᱸᱠᱟ᱾ ᱟᱫᱚ ᱵᱚᱥ ᱦᱮᱡ ᱞᱮᱱ ᱜᱮᱪᱚ ᱱᱟᱦᱟᱜ, ᱟᱫᱚ ᱱᱚᱝᱠᱟ ᱥᱚᱲᱚᱠ ᱠᱷᱟᱨᱟᱯ ᱟᱠᱟᱱᱟ, ᱢᱟᱱᱮ ᱱᱚᱝᱠᱟ ᱛᱮ ᱦᱤᱡᱩᱜᱼᱟᱭ ᱡᱟᱦᱟᱸᱭ ᱢᱟᱱᱮ ᱵᱚᱛᱚᱨᱚᱜᱼᱟᱭ ᱱᱤᱛᱚᱜ ᱟᱹᱭᱩᱵ ᱨᱮ᱾ ᱟᱫᱚ ᱯᱟᱞᱮᱫ ᱪᱮᱛᱟᱱ ᱛᱮ ᱪᱟᱞᱟᱣ ᱮᱱᱟ, ᱳᱵᱷᱟᱨ ᱵᱨᱤᱡᱽ ᱪᱮᱛᱟᱱ ᱛᱮ, ᱚᱱᱟ ᱜᱮ ᱱᱟᱦᱟᱜ ᱵᱟᱝ ᱞᱟᱹᱭᱚᱜᱚᱜ ᱠᱟᱱᱟ᱾ ᱟᱫᱚ ᱛᱟᱵᱚᱱ ᱟᱞᱮ ᱠᱩᱱᱩ ᱵᱚᱲᱟᱜᱩᱲᱟᱹ ᱫᱷᱟᱹᱵᱤᱡ ᱮ ᱪᱟᱞᱟᱣ ᱮᱱᱛᱮ ᱟᱹᱜᱩ ᱠᱮᱫ ᱞᱤᱧᱟᱹ᱾ ᱛᱟᱨᱯᱚᱨᱮ ᱱᱤᱛᱚᱜ ᱫᱚ ᱱᱟᱦᱟᱜ ᱚᱲᱟᱜ ᱞᱤᱧ ᱥᱮᱴᱮᱨ ᱩᱛᱟᱹᱨ ᱟᱠᱟᱱᱟ᱾ ᱟᱨ ᱟᱞᱮ ᱵᱷᱚᱬᱡᱟ ᱱᱟᱦᱟᱜ ᱟᱡ ᱫᱟᱫᱟ ᱴᱷᱮᱱ ᱦᱮᱢᱮ ᱠᱟᱛᱮ ᱯᱩᱨᱟᱹᱭ ᱨᱟᱹᱥᱠᱟᱹᱜ ᱠᱟᱱᱟᱭ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ᱾ ᱥᱟᱱᱟᱢ ᱠᱚᱜᱮ ᱡᱚᱦᱟᱨ ᱛᱟᱵᱚᱱ᱾